ᱡᱷᱟᱲᱠᱷᱚᱸᱰ ᱯᱚᱱᱚᱛ ᱨᱮᱱᱟᱜ ᱯᱩᱨᱩᱵ ᱥᱤᱝᱵᱷᱩᱢ ᱪᱟᱹᱠᱩᱞᱤᱭᱟᱹ ᱯᱨᱚᱠᱷᱚᱸᱰ ᱨᱮᱱᱟᱜ ᱡᱟᱹᱢᱩᱣᱟᱹ ᱯᱚᱧᱪᱟᱭᱮᱛ ᱨᱮ ᱢᱮᱱᱟᱜ 18 ᱱᱚᱢᱵᱚᱨ ᱡᱟᱹᱛᱤᱭᱟᱹᱨᱤ ᱰᱟᱦᱟᱨ ᱡᱟᱯᱟᱜ ᱠᱤᱰᱩ ᱠᱚᱪᱟ ᱦᱟᱴ ᱨᱮ ᱛᱮᱦᱮᱧ 13/1/2024 ᱧᱩᱦᱩᱢ ᱢᱟᱦᱟ ᱦᱤᱞᱳᱜ ᱚᱠᱛᱚ ᱛᱤᱠᱤᱱ 12 ᱴᱟᱲᱟᱝ ᱵᱚᱛᱚᱨ ᱜᱮ ᱥᱮᱸᱜᱮᱞ ᱡᱩᱸᱰᱤ ᱮᱱᱨᱮ 13 ᱜᱚᱴᱟᱝ ᱵᱟᱭᱤᱠ ᱟᱨ ᱵᱟᱨᱭᱟ ᱴᱮᱢᱯᱳ ᱞᱚ ᱮᱱ ᱨᱮᱱᱟᱜ ᱠᱷᱚᱵᱚᱨ ᱧᱟᱢ ᱟᱠᱟᱱᱟ᱾ ᱥᱟᱠᱨᱟᱛ ᱫᱤᱥᱟᱹ ᱠᱟᱛᱮ ᱠᱤᱰᱩ ᱠᱚᱪᱟ ᱨᱮ ᱛᱮᱦᱮᱧ ᱵᱟᱹᱣᱰᱤ ᱦᱟᱴ ᱦᱩᱭᱩᱜ ᱠᱟᱱ ᱛᱟᱦᱮᱸᱫ᱾ ᱵᱟᱰᱟᱭ ᱟᱠᱟᱱᱟ, ᱦᱟᱴ ᱨᱮᱱᱟᱜ ᱯᱚᱪᱷᱤᱢ ᱱᱟᱠᱷᱟ ᱯᱷᱩᱴᱵᱚᱞ ᱰᱟᱹᱦᱤ ᱥᱮᱫ ᱨᱮ ᱥᱮᱸᱜᱮᱞ ᱫᱚ ᱫᱷᱩ ᱫᱷᱩ ᱫᱷᱚᱨᱟᱣ ᱮᱱᱟ᱾ ᱱᱚᱣᱟ ᱦᱚᱸ ᱵᱟᱲᱟᱭ ᱧᱟᱢ ᱟᱠᱟᱱᱟ, ᱜᱤᱫᱽᱨᱟᱹ ᱠᱚ ᱚᱱᱟ ᱥᱩᱨ ᱥᱮᱫ ᱨᱮ ᱯᱷᱚᱴᱠᱟ ᱠᱚ ᱚᱴᱮᱡᱮᱫ ᱛᱟᱦᱮᱸᱫ᱾ ᱩᱱ ᱚᱠᱛᱚ ᱢᱤᱫ ᱯᱷᱚᱴᱠᱟ ᱫᱚᱠᱟᱱ ᱨᱮ ᱥᱮᱸᱜᱮᱞ ᱧᱩᱨ ᱮᱱ ᱨᱮ ᱱᱚᱣᱟ ᱜᱷᱚᱴᱚᱱ ᱫᱚ ᱦᱩᱭᱮᱱᱟ᱾ ᱦᱚᱲ ᱠᱚᱫᱚ ᱵᱟᱝ ᱠᱚ ᱵᱟᱡᱟᱣ ᱟᱠᱟᱱᱟ᱾ ᱠᱤᱰᱩ ᱠᱷᱚᱱ ᱥᱚᱢᱟᱭ ᱢᱟᱨᱰᱤᱦᱟᱜ ᱢᱤᱫ ᱨᱤᱯᱳᱨᱴ᱾ ᱦᱮᱸ, ᱦᱮᱞᱳ᱾ ᱵᱮᱴᱨᱤ ᱠᱚ ᱟᱹᱜᱩ ᱞᱮᱫ ᱛᱟᱦᱮᱸᱫ ᱱᱚᱰᱮ ᱧᱤᱫᱟᱹ ᱡᱩᱞ ᱵᱟᱠᱷᱨᱟ᱾ ᱱᱚᱰᱮ ᱠᱳᱞᱠᱟᱛᱟ ᱠᱷᱚᱱ ᱞᱤᱧ ᱞᱟᱹᱭᱮᱫᱼᱟ᱾ ᱦᱮᱸ? ᱦᱟᱱᱮ ᱡᱟᱶᱟᱭ᱾ ᱦᱮᱞᱳ᱾ ᱦᱮᱸ, ᱦᱮᱸ᱾ ᱟᱸᱡᱚᱢᱚᱜ ᱠᱟᱱᱟ? ᱦᱚᱸ, ᱦᱚᱸ, ᱟᱸᱡᱚᱢᱚᱜ ᱠᱟᱱᱟ᱾ ᱢᱟᱥᱮ ᱞᱟᱹᱭ ᱢᱮ, ᱪᱮᱫ ᱠᱷᱚᱵᱚᱨ ᱠᱚ? ᱟᱫᱚ ᱠᱷᱚᱵᱚᱨ ᱫᱚ ᱠᱟᱠᱟ ᱵᱤᱱ ᱨᱚᱲᱮᱫᱼᱟ ᱥᱮ? ᱦᱮᱸ? ᱥᱚᱢᱟᱭ ᱠᱟᱠᱟ ᱠᱟᱱᱟ ᱵᱤᱱ ᱛᱚ? ᱦᱳᱭ, ᱦᱳᱭ᱾ ᱦᱳᱭ, ᱟᱫᱚ ᱟᱹᱞᱤᱧ ᱞᱤᱧ ᱢᱮᱱᱮᱫᱼᱟ, ᱚᱸᱰᱮ ᱚᱠᱟ ᱞᱮᱠᱟ ᱦᱩᱞᱟᱹ ᱪᱟᱢᱠᱟ ᱟᱠᱟᱱᱟ, ᱚᱱᱟ ᱜᱮᱞᱤᱧ ᱠᱩᱞᱤᱭᱮᱫ ᱵᱤᱱ ᱛᱟᱦᱮᱸᱫ᱾ ᱚ ᱦᱚᱸ, ᱱᱚᱰᱮ ᱦᱟᱴ ᱴᱟᱺᱰᱤ ᱨᱮ? ᱦᱳᱭ, ᱦᱟᱴ ᱴᱟᱺᱰᱤ ᱨᱮ ᱚᱠᱟ ᱞᱮᱠᱟ ᱟᱸᱡᱚᱢᱚᱜ ᱠᱟᱱ ᱛᱟᱦᱮᱸᱫ? ᱚ, ᱯᱷᱚᱴᱠᱟ ᱫᱚᱠᱟᱱ ᱚᱸᱰᱮ ᱠᱚ ᱟᱹᱜᱩ ᱞᱮᱫ ᱛᱟᱦᱮᱸᱫ, ᱵᱚᱞ ᱰᱟᱹᱦᱤ ᱨᱮ ᱜᱚᱴᱟ ᱠᱚ ᱯᱮᱨᱮᱡ ᱞᱮᱫᱼᱟ᱾ ᱟᱪᱪᱷᱟ, ᱜᱚᱴᱟ ᱠᱚ ᱫᱚᱠᱟᱱ ᱞᱮᱫᱼᱟ? ᱦᱮᱸ? ᱜᱚᱴᱟ ᱫᱚᱠᱟᱱ ᱯᱮᱨᱮᱡ ᱞᱮᱱᱟ ᱛᱮᱦᱮᱧ? ᱦᱳᱭ, ᱛᱮᱦᱮᱧ ᱚᱱᱟ ᱦᱟᱴ ᱦᱩᱭᱮᱱ ᱫᱚ, ᱵᱟᱹᱣᱰᱤ ᱦᱟᱴ ᱱᱟᱦᱟᱜ᱾ ᱟᱪᱪᱷᱟ, ᱵᱟᱹᱣᱰᱤ ᱦᱟᱴ ᱛᱮᱦᱮᱧ ᱦᱩᱭᱮᱱᱟ, ᱚᱸᱰᱮ ᱯᱷᱚᱴᱠᱟ ᱠᱚᱠᱚ ᱟᱹᱜᱩ ᱞᱮᱫᱼᱟ᱾ ᱯᱷᱚᱴᱠᱟ ᱠᱚ ᱟᱹᱜᱩ ᱞᱮᱫᱼᱟ ᱠᱚ, ᱯᱮᱨᱮᱡ ᱞᱮᱫᱼᱟ ᱠᱚ ᱚᱱᱟ ᱵᱚᱞ ᱰᱟᱹᱦᱤ ᱨᱮ᱾ ᱟᱪᱪᱷᱟ᱾ ᱛᱟᱯᱚᱨᱮ ᱚᱠᱚᱭ ᱜᱤᱫᱽᱨᱟᱹ ᱦᱟᱱᱛᱮ ᱨᱮ ᱟᱹᱣᱲᱤ ᱠᱚ ᱟᱛᱟᱨ ᱜᱚᱫ ᱠᱟᱫᱟ, ᱮᱠᱫᱚᱢ ᱦᱮᱡ ᱠᱟᱛᱮ ᱚᱱᱟ ᱯᱷᱚᱴᱠᱟ ᱨᱮᱱᱟᱜ, ᱯᱷᱚᱴᱠᱟ ᱪᱮᱛᱟᱱ ᱨᱮ ᱧᱩᱨ ᱮᱱᱟ᱾ ᱚ ᱦᱚᱸ᱾ ᱚᱱᱟ ᱥᱮᱸᱜᱮᱞ ᱚᱱᱟ ᱯᱷᱚᱴᱠᱟ ᱡᱟᱦᱟᱸ ᱨᱮᱠᱚ ᱟᱹᱠᱷᱨᱤᱧᱮᱫ ᱛᱟᱦᱮᱸᱫ᱾ ᱚᱱᱟ, ᱦᱚᱸ, ᱡᱟᱦᱟᱸ ᱠᱚ ᱫᱩᱲᱩᱵ ᱠᱟᱱᱟ ᱚᱸᱰᱮ ᱮᱠᱫᱚᱢ ᱵᱟᱠᱚ ᱤᱬᱤᱡ ᱫᱟᱲᱮᱭᱟᱫᱟ, ᱥᱚᱸᱜᱮ ᱥᱚᱸᱜᱮ ᱥᱮᱞ ᱠᱮᱫᱟ, ᱥᱚᱸᱜᱮ ᱥᱚᱸᱜᱮ ᱫᱷᱚᱨᱟᱣ ᱮᱱᱟ, ᱮᱠᱫᱚᱢ ᱜᱚᱴᱟᱭ ᱯᱩᱨᱟᱹᱣ ᱜᱚᱫ ᱠᱮᱫᱟ᱾ ᱮᱠᱫᱚᱢ ᱠᱷᱟᱱ ᱢᱟᱛᱚ ᱚᱱᱟ ᱪᱷᱤᱛᱤᱨ ᱵᱤᱛᱤᱨ ᱮᱱᱟ ᱥᱮᱸᱜᱮᱞ, ᱡᱚᱛᱚ ᱜᱚᱴᱟ ᱯᱩᱨᱟᱹᱣ ᱮᱱᱟ᱾ ᱢᱟᱱᱮ ᱡᱟᱦᱟᱸ ᱛᱤᱱᱟᱹᱜ, ᱢᱚᱴᱚᱨ ᱥᱟᱭᱠᱮᱞ 13ᱴᱤ ᱞᱚᱭᱮᱱᱟ᱾ 13ᱴᱤ ᱢᱚᱴᱚᱨ ᱥᱟᱭᱠᱮᱞ ᱞᱚᱭᱮᱱᱟ᱾ ᱦᱳᱭ, ᱟᱨ ᱵᱟᱨᱭᱟ ᱪᱟᱨ ᱪᱟᱠᱟ ᱜᱟᱹᱰᱤ᱾ ᱚᱱᱟ ᱦᱚᱸ ᱞᱚᱭᱮᱱᱟ? ᱦᱚᱸ, ᱢᱤᱫᱴᱮᱱ ᱫᱚ ᱪᱟᱵᱟ ᱩᱛᱟᱹᱨ ᱮᱱᱟ, ᱢᱤᱫᱴᱮᱱ ᱛᱟᱭᱚᱢ ᱥᱮᱫ ᱞᱚ ᱞᱮᱱᱟ᱾ ᱟᱪᱪᱷᱟ, ᱟᱪᱪᱷᱟ, ᱟᱪᱪᱷᱟ᱾ ᱛᱟᱨᱯᱚᱨᱮ ᱡᱟᱦᱟᱸ ᱵᱟᱠᱚ ᱵᱟᱡᱟᱣ ᱵᱟᱲᱟ ᱟᱠᱟᱱᱟ ᱛᱚ, ᱵᱟᱡᱟᱣ ᱟᱠᱟᱱᱟ, ᱵᱟᱲᱟᱭ ᱜᱮᱭᱟ᱾ ᱵᱟᱠᱚ ᱡᱟᱣᱨᱟ ᱟᱠᱟᱱ ᱫᱚ ᱩᱱ ᱫᱚ 12ᱴᱟ ᱥᱮᱫ ᱨᱮᱫᱚ᱾ ᱟᱪᱪᱷᱟ, ᱢᱟᱱᱮ 12ᱴᱟ ᱥᱮᱫ ᱱᱚᱣᱟ ᱠᱷᱟᱱ ᱫᱚ ᱦᱩᱱᱟᱹᱝ ᱠᱚ, ᱱᱤᱛ ᱠᱚᱛᱮ ᱠᱷᱟᱱ ᱫᱚ ᱦᱩᱱᱟᱹᱝ ᱠᱚ ᱜᱚᱡ ᱵᱟᱲᱟ ᱠᱚᱜᱼᱟ ᱯᱟᱪᱮᱫ᱾ ᱟᱪᱪᱷᱟ᱾ ᱦᱳᱭ, ᱡᱟᱨᱣᱟ ᱠᱚᱜᱼᱟ ᱠᱚ ᱦᱚᱲ ᱠᱚ ᱦᱩᱱᱟᱹᱝ᱾ ᱢᱟᱱᱮ ᱩᱱ ᱚᱠᱛᱚ ᱫᱚ ᱩᱱᱟᱹᱜ ᱥᱟᱸᱜᱮ ᱵᱟᱠᱚ ᱛᱟᱦᱮᱸ ᱠᱟᱱᱟ? ᱵᱟᱠᱚ ᱛᱟᱦᱮᱸ ᱠᱟᱱᱟ, ᱯᱷᱚᱴᱠᱟ ᱦᱟᱛᱟᱣ ᱜᱤᱫᱽᱨᱟᱹ ᱠᱚ ᱵᱟᱠᱚ ᱦᱮᱡ ᱟᱠᱟᱱᱟ, ᱦᱚᱲ ᱦᱚᱸ ᱵᱟᱠᱚ ᱦᱮᱡ ᱟᱠᱟᱱᱟ᱾ ᱟᱪᱪᱷᱟ, ᱢᱤᱫ ᱵᱟᱨ ᱠᱚ ᱛᱟᱦᱮᱸ ᱠᱟᱱᱟ, ᱵᱟᱡᱟᱣ ᱵᱟᱲᱟ ᱟᱠᱟᱱᱟ ᱠᱚ, ᱦᱳᱭ᱾ ᱯᱷᱚᱴᱠᱟ ᱟᱹᱠᱷᱨᱤᱧ ᱠᱚ᱾ ᱯᱷᱚᱴᱠᱟ ᱠᱚ ᱮᱱᱮᱡ ᱠᱚ ᱯᱟᱥᱱᱟᱣ ᱵᱟᱲᱟ ᱡᱩᱛ ᱟᱠᱟᱫᱼᱟ, ᱡᱚᱛᱚ ᱠᱚ ᱯᱟᱥᱱᱟᱣ ᱨᱮᱰᱤ ᱟᱠᱟᱫᱼᱟ᱾ ᱟᱪᱪᱷᱟ, ᱟᱪᱪᱷᱟ᱾ ᱢᱟᱱᱮ ᱯᱩᱨᱟᱹ ᱯᱟᱥᱱᱟᱣ ᱮᱱᱟ ᱚᱱᱟ ᱯᱷᱚᱴᱠᱟ, ᱚᱴᱮᱡ ᱮᱱᱟ ᱯᱩᱨᱟᱹ? ᱯᱩᱨᱟᱹ ᱚᱴᱮᱡ ᱮᱱᱟ, ᱡᱚᱛᱚ ᱨᱮ ᱫᱷᱚᱨᱟ ᱯᱩᱨᱟᱹᱣ ᱮᱱᱟ᱾ ᱟᱪᱪᱷᱟ, ᱢᱤᱫ ᱵᱟᱨ ᱦᱚᱲ ᱠᱚ ᱵᱟᱡᱟᱣ ᱟᱠᱟᱱᱟ ᱥᱮ ᱚᱠᱟ ᱞᱮᱠᱟ? ᱵᱟᱡᱟᱣ ᱫᱚᱠᱚ ᱵᱟᱡᱟᱣ ᱟᱠᱟᱱᱟ᱾ ᱵᱟᱲᱟᱭ ᱢᱟ ᱢᱩᱥᱠᱤᱞ ᱜᱮᱭᱟ, ᱯᱮᱯᱟᱨ ᱨᱮᱠᱚ ᱮᱢᱟ ᱪᱮᱫ ᱞᱮᱠᱟᱱᱟᱜ ᱠᱚ ᱞᱟᱹᱭᱟ ᱚᱠᱟ ᱠᱚ᱾ ᱟᱪᱪᱷᱟ, ᱱᱚᱣᱟ ᱫᱚ ᱛᱮᱦᱮᱧᱟᱜ ᱜᱷᱚᱴᱚᱱᱟ ᱠᱟᱱᱟ᱾ ᱛᱮᱦᱮᱧ 13 ᱛᱟᱹᱨᱤᱠᱷ ᱠᱟᱱᱟ᱾ 13/1/2020᱾ ᱵᱮᱴᱨᱤ ᱠᱚ ᱟᱹᱜᱩ ᱞᱮᱫ ᱛᱟᱦᱮᱸᱫ ᱱᱚᱰᱮ ᱧᱤᱫᱟᱹ ᱡᱩᱞ ᱵᱟᱠᱷᱨᱟ᱾ ᱦᱮᱸ ᱥᱮ? ᱵᱟᱰᱟᱭ ᱥᱟᱱᱟᱭᱮᱫ ᱞᱤᱧ ᱛᱟᱦᱮᱸᱫ᱾ ᱚᱱᱟᱜᱮ ᱵᱟᱰᱟᱭ ᱥᱟᱱᱟᱭᱮᱫ ᱞᱤᱧ ᱛᱟᱦᱮᱸᱫ᱾ ᱟᱸᱡᱚᱢ ᱧᱟᱢ ᱠᱮᱫᱼᱟ ᱞᱤᱧ, ᱛᱤᱱᱟᱹᱜ ᱥᱟᱹᱨᱤᱭᱟ ᱵᱟᱭ ᱥᱟᱹᱨᱤᱭᱟ᱾ ᱮᱭ, ᱵᱚᱞ ᱵᱟᱝ᱾ ᱵᱟᱝᱟ᱾ ᱟᱪᱪᱷᱟ, ᱟᱹᱰᱤ ᱫᱩᱠ ᱨᱮᱱᱟᱜ ᱱᱚᱣᱟ ᱠᱷᱚᱵᱚᱨ ᱠᱟᱱᱟ᱾ ᱜᱟᱹᱲᱤ ᱠᱚ ᱟᱹᱜᱩ ᱵᱟᱲᱟ ᱠᱮᱫᱟ, ᱚᱱᱟ ᱵᱟᱹᱨᱩᱫ ᱠᱚ ᱜᱮ ᱞᱚ ᱪᱟᱵᱟᱭᱮᱱᱟ, ᱜᱟᱹᱲᱤ ᱠᱚ ᱪᱟᱵᱟᱭᱮᱱᱟ᱾ ᱦᱳᱭᱛᱳ ᱚᱱᱟ ᱫᱚ ᱯᱷᱟᱴ ᱯᱷᱩᱴ ᱯᱷᱟᱴ ᱯᱷᱩᱴ ᱪᱟᱵᱟᱭᱮᱱᱟ᱾ ᱡᱚᱛᱚ ᱟᱡ ᱪᱟᱵᱟ ᱤᱫᱤ ᱠᱮᱫᱟ᱾